ᱛᱮᱦᱮᱧ ᱪᱟᱹᱥᱤ ᱠᱚ ᱞᱟᱹᱜᱤᱫ ᱢᱤᱫᱴᱟᱝ ᱨᱟᱹᱥᱠᱟᱹ ᱠᱷᱚᱵᱚᱨ ᱛᱤᱧ ᱥᱮᱴᱮᱨᱮᱱᱟ᱾ ᱠᱷᱚᱵᱚᱨ ᱫᱚ ᱦᱩᱭᱩᱜ ᱠᱟᱱᱟ, ᱡᱟᱦᱟᱸᱭ ᱪᱟᱹᱥᱤ ᱠᱚᱯᱮ ᱢᱚᱱᱮ ᱠᱟᱫᱟ ᱡᱮ ᱚᱨᱫᱷᱮᱠ ᱫᱟᱢ ᱛᱮ ᱠᱨᱤᱥᱤ ᱡᱚᱱᱛᱨᱚᱯᱟᱹᱛᱤ ᱯᱮ ᱦᱟᱛᱟᱣᱟ ᱥᱚᱨᱠᱟᱨ ᱴᱷᱮᱱ ᱠᱷᱚᱱ, ᱩᱱᱠᱩ ᱞᱟᱹᱜᱤᱫ ᱱᱚᱣᱟ ᱵᱷᱤᱰᱤᱭᱳ ᱫᱚ᱾ ᱱᱚᱣᱟ ᱫᱮᱠᱷᱟᱣ ᱟᱯᱮ ᱠᱟᱹᱱᱟᱹᱧ᱾ ᱯᱨᱚᱛᱷᱚᱢ ᱨᱮᱯᱮ ᱪᱟᱞᱟᱜᱼᱟ, ᱪᱮᱫᱟᱜ ᱥᱮ ᱫᱤᱨᱜᱷᱚ ᱫᱤᱱ ᱯᱨᱟᱭ 3 ᱥᱚᱯᱛᱟᱦᱚ ᱯᱚᱨ, ᱚᱱᱟ 3 ᱥᱚᱯᱛᱟᱦᱚ ᱞᱟᱦᱟᱨᱮ ᱱᱳᱴᱤᱥ ᱠᱚ ᱮᱢ ᱞᱮᱫᱟ, ᱮᱰᱵᱷᱮᱴᱟᱭᱤᱡᱽ, ᱡᱟᱦᱟᱸ ᱫᱚ ᱠᱨᱤᱥᱤ ᱡᱚᱱᱛᱨᱚᱯᱟᱹᱛᱤ ᱦᱟᱛᱟᱣ ᱞᱟᱹᱜᱤᱫ᱾ ᱛᱮᱦᱮᱧ ᱚᱱᱟ ᱚᱱᱞᱟᱭᱤᱱ ᱯᱳᱨᱴᱟᱞ ᱠᱷᱩᱞᱟᱹᱣ ᱟᱠᱟᱱ ᱛᱟᱠᱚᱣᱟ᱾ ᱚᱱᱟ ᱯᱳᱨᱴᱟᱞ ᱪᱟᱞᱟᱣ ᱠᱟᱛᱮ ᱱᱤᱡᱮᱨᱟᱜ ᱧᱩᱛᱩᱢ ᱱᱚᱛᱷᱤᱵᱷᱩᱠᱛᱚᱭ ᱦᱩᱭᱩᱜᱼᱟ, ᱛᱟᱦᱚᱞᱮ ᱠᱷᱟᱱ ᱜᱮ ᱠᱨᱤᱥᱤ ᱡᱚᱱᱛᱨᱚᱯᱟᱹᱛᱤ ᱯᱮ ᱦᱟᱛᱟᱣ ᱫᱟᱲᱮᱭᱟᱜᱼᱟ᱾ ᱚᱱᱟ ᱞᱟᱹᱜᱤᱫ ᱯᱨᱚᱛᱷᱚᱢ ᱨᱮ ᱪᱟᱞᱟᱜ ᱦᱩᱭᱩᱜ ᱛᱟᱯᱮᱭᱟ ᱜᱩᱜᱩᱞ ᱠᱤᱝᱵᱟ ᱠᱨᱳᱢ ᱵᱨᱟᱣᱡᱟᱨ ᱨᱮ᱾ ᱚᱸᱰᱮ ᱚᱞ ᱦᱩᱭᱩᱜ ᱛᱟᱯᱮᱭᱟ ᱢᱟᱴᱤᱨ ᱠᱚᱛᱷᱟ᱾ ᱫᱮᱠᱷᱟᱣ ᱟᱯᱮ ᱠᱟᱹᱱᱟᱹᱧ, ᱢᱟᱴᱤᱨ ᱠᱚᱛᱷᱟ ᱚᱯᱷᱤᱥᱤᱭᱟᱞ ᱣᱮᱵᱥᱟᱭᱤᱴ ᱠᱟᱱ ᱛᱟᱠᱚᱣᱟ᱾ ᱱᱚᱣᱟ ᱢᱤᱫᱴᱮᱱ ᱫᱮᱠᱷᱟᱣ ᱟᱯᱮ ᱠᱟᱹᱱᱟᱹᱧ᱾ ᱱᱚᱜᱼᱚᱭ ᱱᱳᱴᱤᱥ ᱱᱚᱣᱟ ᱞᱟᱦᱟ ᱛᱮᱜᱮ ᱠᱚ ᱮᱢ ᱞᱮᱫᱟ ᱠᱚ᱾ ᱥᱚᱵᱵᱚ ᱞᱟᱛᱟᱨ ᱥᱮᱫ ᱯᱮ ᱪᱟᱞᱟᱜᱼᱟ, ᱚᱸᱰᱮ ᱚᱞ ᱢᱮᱱᱟᱜᱼᱟ, ᱫᱮᱠᱷᱟᱣ ᱟᱯᱮ ᱠᱟᱹᱱᱟᱹᱧ, ᱠᱨᱤᱥᱤ ᱡᱟᱱᱛᱨᱤᱠᱚᱨᱚᱱ᱾ ᱱᱚᱣᱟ ᱡᱟᱭᱜᱟ ᱨᱮᱯᱮ ᱴᱟᱪᱟ᱾ ᱱᱚᱣᱟ ᱡᱟᱭᱜᱟ ᱨᱮ, ᱱᱚᱣᱟ ᱡᱟᱭᱜᱟ ᱨᱮ ᱴᱟᱪ ᱛᱟᱭᱱᱚᱢ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱱᱚᱜᱼᱚᱭ ᱱᱚᱜᱼᱚᱸᱰᱮ ᱵᱷᱟᱹᱜᱤ ᱞᱚᱠᱠᱷᱚ ᱛᱟᱵᱚᱱ ᱯᱮ, ᱯᱮᱭᱟ ᱚᱯᱥᱮᱱ ᱢᱮᱱᱟᱜᱼᱟ᱾ ᱟᱯᱮ ᱫᱚ ᱛᱟᱞᱟ ᱨᱮᱱᱟᱜ ᱡᱟᱦᱟᱸ ᱚᱯᱥᱮᱱ ᱦᱮᱱᱟᱜᱼᱟ, ᱠᱨᱤᱥᱤ ᱡᱟᱱᱛᱨᱤᱠᱚᱨᱚᱱ 24-25 ᱚᱨᱛᱷᱚᱵᱚᱨᱥᱚ, ᱚᱱᱟ ᱨᱮᱯᱮ ᱴᱟᱪᱟ᱾ ᱱᱚᱣᱟ ᱨᱮ ᱴᱟᱪ ᱞᱮᱱᱠᱷᱟᱱ ᱜᱮ ᱡᱟᱦᱟᱸᱭ ᱠᱚ ᱢᱳᱵᱟᱭᱤᱞ ᱛᱮᱵᱚᱱ ᱟᱵᱮᱫᱚᱱ ᱮᱫᱟ, ᱩᱱᱠᱩ ᱞᱟᱹᱜᱤᱫ ᱫᱚ ᱱᱚᱣᱟ ᱡᱟᱭᱜᱟ ᱨᱮᱵᱚᱱ ᱪᱟᱞᱟᱜᱼᱟ᱾ ᱚᱱᱟ ᱡᱚᱡᱚᱢ ᱫᱷᱟᱨᱮ ᱠᱟᱹᱴᱤᱡ ᱞᱚᱠᱠᱷᱚ ᱛᱟᱵᱚᱱ ᱯᱮ, ᱛᱨᱤᱠᱳᱱ ᱰᱚᱴ, ᱛᱨᱤᱠᱳᱱ ᱰᱚᱴ ᱦᱮᱱᱟᱜᱼᱟ, ᱫᱮᱠᱷᱟᱣ ᱟᱯᱮ ᱠᱟᱹᱱᱟᱹᱧ᱾ ᱱᱚᱜᱼᱚᱭ ᱡᱟᱦᱟᱸ ᱡᱟᱭᱜᱟ ᱨᱮ, ᱱᱚᱣᱟ ᱡᱟᱭᱜᱟ ᱨᱮᱯᱮ ᱪᱟᱞᱟᱜᱼᱟ᱾ ᱱᱚᱣᱟ ᱡᱟᱭᱜᱟ ᱨᱮ ᱪᱟᱞᱟᱣ ᱠᱟᱛᱮ ᱰᱮᱥᱠᱴᱚᱯ ᱢᱳᱰ ᱯᱮ ᱠᱚᱨᱟᱣᱟ᱾ ᱰᱮᱥᱠᱴᱚᱯ ᱢᱳᱰ ᱡᱮᱦᱮᱛᱩ ᱤᱧᱟᱹᱜ ᱱᱚᱰᱮ ᱚᱞᱨᱮᱰᱤ ᱠᱚᱨᱟᱣ ᱢᱮᱱᱟᱜ ᱛᱤᱧᱟᱹ, ᱱᱚᱣᱟ ᱡᱟᱭᱜᱟ ᱨᱮ ᱡᱟᱦᱟᱸᱭ ᱠᱚᱣᱟᱜ ᱵᱟᱹᱱᱩᱜᱼᱟ, ᱱᱚᱣᱟ ᱨᱟᱭᱤᱴ ᱪᱤᱱᱦᱟᱹ ᱪᱮᱠ ᱵᱚᱠᱥ ᱨᱮᱯᱮ ᱮᱢᱟ ᱱᱚᱰᱮ᱾ ᱤᱱᱟᱹ ᱛᱟᱭᱱᱚᱢ ᱜᱮ ᱰᱮᱥᱠᱴᱚᱯ ᱢᱳᱰ ᱦᱩᱭᱩᱜᱼᱟ᱾ ᱰᱮᱥᱠᱴᱚᱯ ᱢᱳᱰ ᱦᱩᱭ ᱞᱮᱱᱠᱷᱟᱱ ᱜᱮ ᱮᱯᱞᱤᱠᱮᱥᱚᱱ ᱨᱮᱯᱮ ᱪᱟᱞᱟᱜᱼᱟ, ᱚᱱᱟ ᱮᱯᱞᱤᱠᱮᱱᱴ ᱥᱟᱭᱤᱱ ᱤᱱ᱾ ᱚᱸᱰᱮ ᱵᱷᱟᱜᱮ ᱴᱷᱤᱠ ᱞᱚᱠᱠᱷᱚᱭ ᱛᱟᱵᱚᱱ ᱯᱮ, ᱚᱸᱰᱮ ᱯᱮᱭᱟ ᱠᱚᱞᱚᱢ ᱦᱮᱡ ᱟᱠᱟᱱᱟ᱾ ᱢᱤᱫᱴᱟᱝ ᱫᱚ ᱦᱩᱭᱩᱜ ᱠᱟᱱᱟ ᱢᱮᱱᱩᱯᱷᱮᱠᱪᱟᱨᱤᱝ ᱥᱟᱭᱤᱱ, ᱢᱤᱫᱴᱟᱝ ᱰᱤᱯᱟᱨᱴᱢᱮᱱᱴ, ᱟᱨ ᱢᱤᱫᱴᱟᱝ ᱫᱚ ᱮᱯᱞᱤᱠᱮᱱᱴ᱾ ᱟᱵᱚ ᱫᱚ ᱡᱮᱦᱮᱛᱩ ᱮᱯᱞᱤᱠᱮᱱᱴ ᱠᱟᱱᱟ ᱵᱚᱱ, ᱟᱵᱚ ᱫᱚ ᱱᱚᱣᱟᱴᱟᱜ ᱮᱯᱞᱤᱠᱮᱱᱴ ᱥᱟᱭᱤᱱ ᱨᱮᱵᱚᱱ ᱪᱟᱞᱟᱜᱼᱟ, ᱱᱚᱣᱟ ᱨᱮᱵᱚᱱ ᱴᱟᱪᱟ᱾ ᱚᱱᱟ ᱴᱟᱪ ᱛᱟᱭᱱᱚᱢ ᱱᱚᱝᱠᱟ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱱᱚᱰᱮ ᱧᱮᱞ ᱯᱮ, ᱱᱚᱰᱮ ᱯᱳᱨᱴᱟᱞ ᱠᱚ ᱫᱮᱠᱷᱟᱣ ᱫᱟᱠᱚ, ᱚᱱᱟᱧ ᱞᱟᱹᱭ ᱟᱯᱮ ᱠᱟᱱᱟ᱾ ᱯᱨᱚᱛᱷᱚᱢ ᱨᱮ ᱡᱮᱦᱮᱛᱩ ᱟᱵᱚ ᱱᱚᱛᱩᱱ ᱪᱟᱹᱥᱤ ᱠᱟᱱᱟ ᱵᱚᱱ, ᱛᱟᱦᱚᱞᱮ ᱟᱵᱚ ᱫᱚ ᱱᱚᱰᱮ ᱱᱤᱭᱩ ᱨᱮᱡᱤᱥᱴᱨᱮᱥᱚᱱ ᱨᱮ ᱪᱟᱞᱟᱜ ᱦᱩᱭᱩᱜ ᱛᱟᱵᱚᱱᱟ᱾ ᱱᱚᱣᱟ ᱨᱮ, ᱱᱚᱣᱟ ᱱᱤᱭᱩ ᱨᱮᱡᱤᱥᱴᱨᱮᱥᱚᱱ ᱨᱮ ᱪᱟᱞᱟᱜ ᱦᱩᱭᱩᱜ ᱛᱟᱵᱚᱱᱟ᱾ ᱱᱚᱣᱟ ᱨᱮ ᱨᱮᱡᱤᱥᱴᱨᱮᱥᱚᱱ ᱟᱵᱚᱱ᱾ ᱤᱱᱟᱹ ᱛᱟᱭᱱᱚᱢ ᱟᱨ ᱢᱤᱫᱴᱮᱱ ᱫᱮᱠᱷᱟᱣ ᱟᱯᱮ ᱠᱟᱱᱟ ᱡᱮ ᱪᱮᱫ ᱠᱚ ᱡᱤᱱᱤᱥ ᱵᱚᱱ ᱦᱟᱛᱟᱣ ᱫᱟᱲᱮᱭᱟᱜᱼᱟ᱾ ᱚᱱᱟ ᱨᱮᱱᱟᱜ ᱯᱩᱨᱟᱹ ᱞᱤᱥᱴ ᱠᱚ ᱮᱢ ᱠᱟᱫᱟ ᱠᱚ ᱱᱚᱣᱟ ᱡᱟᱭᱜᱟ ᱨᱮ᱾ ᱥᱟᱵᱥᱤᱰᱤ, ᱪᱮᱫ ᱪᱮᱫ ᱡᱚᱱᱛᱨᱚᱯᱟᱹᱛᱤ ᱦᱟᱛᱟᱣ ᱞᱮᱱᱠᱷᱟᱱ ᱥᱟᱵᱥᱤᱰᱤ ᱧᱟᱢᱚᱜᱼᱟ, ᱛᱤᱱᱟᱹᱜ ᱯᱟᱨᱥᱮᱱᱴᱮᱡᱽ ᱦᱮᱱᱟᱜᱼᱟ, ᱚᱱᱟ ᱯᱩᱨᱟᱹ ᱵᱤᱥᱛᱟᱨᱤᱛᱚ ᱱᱚᱰᱮ ᱛᱚᱛᱛᱷᱚ ᱵᱚᱱ ᱧᱟᱢᱟ᱾ ᱫᱮᱠᱷᱟᱣ ᱟᱯᱮ ᱠᱟᱹᱱᱟᱹᱧ, ᱥᱟᱨᱪ ᱠᱤᱫᱟᱹᱧ, ᱡᱮᱦᱮᱛᱩ ᱞᱳᱰ ᱦᱮᱱᱟᱜ ᱛᱤᱧᱟᱹ, ᱟᱯᱮ ᱱᱚᱰᱮᱧ ᱫᱮᱠᱷᱟᱣ ᱟᱯᱮ ᱠᱟᱱᱟ᱾ ᱱᱚᱰᱮ ᱧᱮᱞ ᱛᱟᱵᱚᱱ ᱯᱮ, ᱡᱮᱢᱚᱱ ᱡᱟᱦᱟᱱᱟᱜ ᱜᱮᱯᱮ ᱧᱮᱞᱟ, ᱱᱚᱜᱼᱚᱭ ᱡᱮᱢᱚᱱ ᱯᱟᱨᱥᱮᱱᱴᱮᱡᱽ ᱚᱞ ᱦᱮᱱᱟᱜᱼᱟ, ᱥᱚᱨᱵᱚᱱᱤᱢᱱᱚ 50% ᱥᱟᱵᱥᱤᱰᱤ ᱫᱚᱯᱮ ᱧᱟᱢ ᱜᱮᱭᱟ ᱡᱷᱚᱛᱚ ᱡᱤᱱᱤᱥ ᱯᱟᱹᱛᱤ ᱨᱮ᱾ ᱤᱱᱟᱹ ᱛᱟᱭᱱᱚᱢ ᱥᱚᱨᱵᱳᱪᱪᱚ ᱢᱮᱱᱟᱜᱼᱟ 80% ᱫᱷᱟᱹᱵᱤᱡ, ᱚᱸᱰᱮ ᱯᱮ ᱧᱟᱢ ᱮᱫᱟ 80%᱾ ᱴᱳᱴᱟᱞ 181ᱴᱤ ᱯᱨᱚᱰᱟᱠᱴ ᱢᱮᱱᱟᱜᱼᱟ᱾ ᱚᱱᱟ ᱢᱚᱫᱽᱫᱷᱮ ᱨᱮ ᱡᱟᱦᱟᱸ ᱜᱮᱯᱮ ᱦᱟᱛᱟᱣᱟ, ᱚᱸᱰᱮ ᱧᱮᱞ ᱛᱟᱵᱚᱱ ᱯᱮ ᱱᱚᱣᱟ ᱞᱤᱥᱴ ᱨᱮ ᱡᱮ ᱛᱤᱱᱟᱹᱜ ᱜᱟᱱ ᱥᱟᱵᱥᱤᱰᱤ ᱯᱮ ᱧᱟᱢ ᱫᱟᱲᱮᱭᱟᱜᱼᱟ᱾ ᱩᱫᱟᱦᱚᱨᱚᱱ ᱥᱚᱨᱩᱯ ᱢᱤᱫᱴᱮᱱ ᱞᱟᱹᱭ ᱟᱯᱮ ᱠᱟᱱᱟ᱾ ᱡᱩᱫᱤ ᱯᱟᱢᱯ ᱥᱮᱴ ᱡᱩᱫᱤ ᱯᱮ ᱦᱟᱛᱟᱣᱟ ᱩᱭᱫᱟᱣᱩᱴ ᱵᱮᱴᱟᱨᱤ, ᱚᱸᱰᱮ ᱯᱮ ᱧᱟᱢ ᱮᱫᱟ, ᱚᱱᱟ ᱨᱮᱱᱟᱜ ᱫᱟᱢ ᱢᱮᱱᱟᱜᱼᱟ 1,20,000, ᱚᱱᱟ ᱨᱮᱱᱟᱜ ᱥᱟᱵᱥᱤᱰᱤ ᱯᱮ ᱧᱟᱢᱟ 60%, ᱚᱱᱟ 60%᱾ ᱟᱨ ᱚᱸᱰᱮ ᱚᱱᱠᱟ ᱞᱮᱠᱟᱱᱟᱜ ᱡᱚᱱᱛᱨᱚᱯᱟᱹᱛᱤ ᱠᱚ ᱢᱮᱱᱟᱜᱼᱟ, ᱚᱱᱟ ᱯᱮ ᱧᱮᱞ ᱫᱟᱲᱮᱭᱟᱜᱼᱟ, ᱥᱳᱞᱟᱨ ᱞᱟᱭᱤᱴ, ᱢᱮᱱᱩᱭᱮᱞ ᱥᱯᱨᱮ᱾ ᱱᱚᱰᱮ ᱯᱮ ᱧᱮᱞ ᱮᱫᱟ ᱡᱮ ᱥᱯᱨᱮ ᱢᱮᱥᱤᱱ ᱢᱤᱫᱴᱮᱱ ᱫᱮᱠᱷᱟᱣ ᱟᱯᱮ ᱠᱟᱱᱟ, ᱵᱮᱴᱟᱨᱤ ᱚᱯᱟᱨᱮᱴᱮᱰ ᱥᱯᱨᱮ, ᱱᱚᱣᱟᱴᱟᱜ ᱧᱮᱞ ᱯᱮ, 3750 ᱴᱟᱠᱟ ᱫᱟᱢ ᱛᱮᱯᱮ ᱦᱟᱛᱟᱣ ᱫᱟᱲᱮᱭᱟᱜᱼᱟ, ᱚᱱᱟ ᱨᱮᱱᱟᱜ 50% ᱥᱟᱵᱥᱤᱰᱤ ᱯᱮ ᱧᱟᱢᱟ᱾ ᱚᱸᱰᱮ ᱧᱮᱞ ᱯᱮ, ᱚᱱᱠᱟᱛᱮ ᱡᱟᱦᱟᱸᱭ ᱡᱟᱦᱟᱸᱴᱟᱜ ᱯᱮ ᱦᱟᱛᱟᱣᱟ ᱚᱱᱠᱟ ᱞᱮᱠᱟ ᱱᱚᱰᱮ ᱯᱮ ᱧᱟᱢᱟ᱾ ᱤᱱᱟᱹ ᱛᱟᱭᱱᱚᱢ ᱵᱮᱠ ᱠᱮᱫᱟ, ᱫᱮᱠᱷᱟᱣ ᱟᱯᱮ ᱠᱟᱹᱱᱟᱹᱧ ᱢᱮᱱ ᱥᱟᱭᱤᱴ᱾ ᱱᱚᱰᱮ ᱡᱮᱦᱮᱛᱩ ᱱᱚᱛᱩᱱ ᱪᱟᱹᱥᱤ ᱠᱟᱱᱟ ᱵᱚᱱ, ᱱᱟᱣᱟ ᱵᱷᱟᱵ ᱛᱮᱵᱚᱱ ᱟᱵᱮᱫᱚᱱ ᱮᱫᱟ, ᱛᱟᱦᱚᱞᱮ ᱯᱨᱚᱛᱷᱚᱢ ᱨᱮᱵᱚᱱ ᱪᱟᱞᱟᱜᱼᱟ ᱱᱤᱭᱩ ᱨᱮᱡᱤᱥᱴᱨᱮᱥᱚᱱ ᱤᱧ ᱞᱟᱹᱭ ᱠᱮᱫᱟ ᱮᱱᱟᱱ ᱨᱮ᱾ ᱱᱚᱣᱟ ᱱᱤᱭᱩ ᱨᱮᱡᱤᱥᱴᱨᱮᱥᱚᱱ ᱨᱮᱵᱚᱱ ᱪᱟᱞᱟᱜᱼᱟ᱾ ᱪᱟᱞᱟᱣ ᱛᱟᱭᱱᱚᱢ ᱚᱸᱰᱮ ᱠᱤᱪᱷᱩ ᱛᱚᱛᱛᱷᱚ ᱮᱢ ᱦᱩᱭᱩᱜ ᱛᱟᱵᱚᱱᱟ᱾ ᱛᱚᱛᱛᱷᱚ ᱮᱢ ᱠᱟᱛᱮ ᱱᱤᱡᱮᱨᱟᱜ ᱯᱷᱚᱨᱢ ᱯᱮᱨᱮᱡ ᱦᱩᱭᱩᱜᱼᱟ᱾ ᱯᱨᱚᱛᱷᱚᱢ ᱨᱮᱯᱮ ᱮᱢᱟ ᱵᱷᱳᱴᱟᱨ ᱠᱟᱨᱰ ID number, ᱤᱱᱟᱹ ᱛᱟᱭᱱᱚᱢ ᱯᱷᱳᱱ ᱱᱟᱢᱵᱟᱨ, ᱡᱟᱦᱟᱸ ᱠᱚ ᱥᱴᱟᱨ ᱪᱤᱱᱦᱚ ᱢᱮᱱᱟᱜᱼᱟ ᱚᱱᱟ ᱢᱮᱱᱰᱮᱴᱚᱨᱤ, ᱚᱱᱟ ᱠᱚᱫᱚ ᱯᱮᱨᱮᱡ ᱜᱮ ᱦᱩᱭᱩᱜᱼᱟ᱾ ᱡᱟᱦᱟᱸ ᱠᱚ ᱥᱴᱟᱨ ᱵᱟᱹᱱᱩᱜᱼᱟ ᱚᱱᱟ ᱫᱚ ᱵᱟᱝ ᱯᱮᱨᱮᱡ ᱨᱮᱦᱚᱸ ᱜᱟᱱᱚᱜᱼᱟ᱾ ᱤᱱᱟᱹ ᱛᱟᱭᱱᱚᱢ ᱢᱮᱞ ᱫᱚ ᱵᱟᱝ ᱮᱢ ᱨᱮᱦᱚᱸ ᱜᱟᱱᱚᱜᱼᱟ᱾ ᱤᱱᱟᱹ ᱛᱟᱭᱱᱚᱢ ᱧᱩᱛᱩᱢ ᱯᱮ ᱮᱢᱟ᱾ ᱤᱱᱟᱹ ᱛᱟᱭᱱᱚᱢ ᱯᱟᱥᱣᱟᱨᱰ, ᱱᱤᱡᱮᱨ ᱢᱚᱛᱚᱱ ᱛᱮ ᱱᱤᱡᱮ ᱯᱟᱥᱣᱟᱨᱰ ᱯᱮ ᱵᱮᱱᱟᱣᱟ᱾ ᱤᱱᱟᱹ ᱛᱟᱭᱱᱚᱢ ᱠᱚᱱᱯᱷᱟᱨᱢ ᱯᱟᱥᱣᱟᱨᱰ, ᱤᱱᱟᱹ ᱛᱟᱭᱱᱚᱢ ᱟᱫᱷᱟᱨ ᱱᱟᱢᱵᱟᱨ, ᱤᱱᱟᱹ ᱛᱟᱭᱱᱚᱢ ᱠᱮᱴᱟᱜᱚᱨᱤ᱾ ᱠᱮᱴᱟᱜᱚᱨᱤ ᱢᱟᱱᱮ ᱱᱚᱰᱮ ᱚᱯᱥᱮᱱ ᱤᱧ ᱫᱮᱠᱷᱟᱣ ᱟᱯᱮ ᱠᱟᱱᱟ, ᱢᱟᱱᱮ ᱚᱠᱚᱭ ᱚᱠᱟᱴᱟᱜ, SC, ST, OBC ᱡᱟᱦᱟᱸ ᱠᱟᱱᱟ ᱚᱱᱟ ᱯᱮ ᱥᱤᱞᱮᱠᱴᱟ᱾ ᱡᱮᱦᱮᱛᱩ ST ᱠᱟᱱᱟ ᱵᱚᱱ, ST ᱨᱮᱵᱚᱱ ᱤᱭᱟᱹᱭᱟ᱾ ᱤᱱᱟᱹ ᱛᱟᱭᱱᱚᱢ ᱡᱮᱱᱰᱟᱨ, ᱡᱮᱱᱰᱟᱨ ᱢᱮᱞ ᱠᱮᱫᱟ ᱵᱚᱱ᱾ ᱤᱱᱟᱹ ᱛᱟᱭᱱᱚᱢ ᱡᱟᱦᱟᱸᱭ ᱪᱟᱹᱥᱤ ᱟᱵᱮᱫᱚᱱ ᱫᱚ ᱩᱱᱤ ᱟᱡ ᱵᱟᱵᱟᱣᱟᱜ ᱧᱩᱛᱩᱢ, ᱯᱷᱟᱫᱟᱨᱥ ᱱᱮᱢ᱾ ᱤᱱᱟᱹ ᱛᱟᱭᱱᱚᱢ ᱰᱤᱥᱴᱨᱤᱠᱴ ᱵᱚᱱ ᱪᱩᱡᱟ᱾ ᱚᱱᱟ ᱥᱟᱶᱛᱮ ᱵᱟᱸᱠᱩᱲᱟᱧ ᱫᱮᱠᱷᱟᱣ ᱟᱯᱮ ᱠᱟᱱᱟ ᱩᱫᱟᱦᱚᱨᱚᱱ ᱥᱚᱨᱩᱯ ᱛᱚ᱾ ᱤᱱᱟᱹ ᱛᱟᱭᱱᱚᱢ ᱢᱚᱦᱩᱠᱩᱢᱟ ᱵᱚᱱ ᱥᱤᱞᱮᱠᱴᱟ, ᱠᱷᱟᱛᱲᱟ᱾ ᱤᱱᱟᱹ ᱛᱟᱭᱱᱚᱢ ᱵᱞᱚᱠ ᱥᱟᱨᱮᱝᱜᱟ᱾ ᱤᱱᱟᱹ ᱛᱟᱭᱱᱚᱢ ᱜᱨᱟᱢ ᱯᱚᱧᱪᱟᱭᱮᱛ ᱪᱤᱞᱛᱳᱲ᱾ ᱤᱱᱟᱹ ᱛᱟᱭᱱᱚᱢ ᱢᱚᱣᱡᱟ ᱵᱮᱞᱟᱴᱤᱠᱨᱤ᱾ ᱤᱱᱟᱹ ᱛᱟᱭᱱᱚᱢ ᱟᱛᱳ ᱤᱱᱟᱹ ᱛᱟᱭᱱᱚᱢ ᱯᱳᱥᱴ ᱚᱯᱷᱤᱥ ᱵᱚᱱ ᱚᱞᱟ᱾ ᱤᱱᱟᱹ ᱛᱟᱭᱱᱚᱢ ᱟᱵᱟᱨ ᱯᱤᱱ ᱱᱟᱢᱵᱟᱨ᱾ ᱤᱱᱟᱹ ᱦᱩᱭ ᱞᱮᱱᱠᱷᱟᱱ ᱜᱮ ᱚᱱᱟ ᱥᱟᱭᱤᱱ ᱟᱯ ᱚᱸᱰᱮ ᱵᱚᱱ ᱪᱟᱞᱟᱜᱼᱟ, ᱱᱚᱣᱟ ᱡᱟᱭᱜᱟ ᱨᱮ᱾ ᱮᱸᱰᱮᱠᱷᱟᱱ ᱜᱮ ᱟᱵᱚᱣᱟᱜ ᱨᱮᱡᱤᱥᱴᱨᱮᱥᱚᱱ ᱫᱚ ᱠᱚᱢᱯᱞᱤᱴᱚᱜ ᱛᱟᱵᱚᱱᱟ᱾ ᱨᱮᱡᱤᱥᱴᱨᱮᱥᱚᱱ ᱦᱩᱭ ᱞᱮᱱᱠᱷᱟᱱ ᱜᱮ ᱱᱮᱠᱥᱴ ᱯᱮᱡᱽ ᱨᱮᱵᱚᱱ ᱪᱟᱞᱟᱜᱼᱟ᱾ ᱫᱮᱠᱷᱟᱣ ᱟᱯᱮ ᱠᱟᱹᱱᱟᱹᱧ᱾ ᱨᱮᱡᱤᱥᱴᱨᱮᱥᱚᱱ ᱦᱩᱭ ᱞᱮᱱᱠᱷᱟᱱ ᱜᱮ ᱤᱱᱟᱹ ᱛᱟᱭᱱᱚᱢ ᱱᱚᱣᱟ ᱡᱟᱭᱜᱟ ᱨᱮᱯᱮ ᱪᱟᱞᱟᱜᱼᱟ, ᱞᱚᱜᱤᱱ, ᱞᱚᱜᱤᱱ ᱨᱮᱯᱮ ᱪᱟᱞᱟᱜᱼᱟ᱾ ᱞᱚᱜᱤᱱ ᱨᱮ ᱪᱟᱞᱟᱣ ᱞᱮᱱᱠᱷᱟᱱ ᱜᱮ ᱫᱮᱠᱷᱟᱣ ᱟᱯᱮ ᱠᱟᱹᱱᱟᱹᱧ, ᱱᱚᱰᱮ ᱵᱷᱳᱴᱟᱨ ᱱᱟᱢᱵᱟᱨ ᱠᱷᱚᱡᱚᱜ ᱠᱟᱱᱟᱭ, ᱵᱷᱳᱴᱟᱨ ᱱᱟᱢᱵᱟᱨ ᱯᱮ ᱮᱢᱟ᱾ ᱛᱟᱭᱱᱚᱢ ᱯᱟᱥᱣᱟᱨᱰ ᱡᱟᱦᱟᱸ ᱯᱮ ᱵᱮᱱᱟᱣ ᱠᱟᱫᱟ, ᱯᱟᱥᱣᱟᱨᱰ ᱯᱮ ᱮᱢ ᱠᱮᱫᱟ᱾ ᱤᱱᱟᱹ ᱛᱟᱭᱱᱚᱢ ᱥᱮᱥᱮᱱ, ᱥᱮᱥᱮᱱ ᱡᱮᱦᱮᱛᱩ ᱱᱚᱣᱟ 24 ᱪᱟᱞᱟᱜ ᱠᱟᱱᱟ, 24-25 ᱚᱱᱟ ᱵᱚᱱ ᱥᱤᱞᱮᱠᱴᱟ᱾ ᱤᱱᱟᱹ ᱛᱟᱭᱱᱚᱢ ᱞᱚᱜᱤᱱ ᱞᱮᱱᱠᱷᱟᱱ ᱜᱮ ᱠᱷᱩᱞᱟᱹᱜᱼᱟ᱾ ᱠᱷᱩᱞᱟᱹᱣ ᱛᱟᱭᱱᱚᱢ ᱵᱚᱱ ᱠᱤᱨᱤᱧ ᱞᱟᱹᱜᱤᱫ ᱵᱚᱱ ᱟᱵᱮᱫᱚᱱ ᱫᱟᱲᱮᱭᱟᱜᱼᱟ᱾ ᱢᱟ ᱮᱱᱠᱷᱟᱱ ᱱᱚᱝᱠᱟ ᱠᱟᱛᱮ ᱟᱵᱮᱫᱚᱱ ᱛᱟᱵᱚᱱ ᱯᱮ, ᱠᱨᱤᱥᱤ ᱡᱚᱱᱛᱨᱚᱯᱟᱹᱛᱤ ᱦᱟᱛᱟᱣ ᱛᱟᱵᱚᱱ ᱯᱮ, 50% ᱥᱚᱨᱵᱚᱱᱤᱢᱱᱚ ᱥᱟᱵᱥᱤᱰᱤ ᱯᱮ ᱧᱟᱢᱟ, ᱢᱟᱱᱮ ᱚᱨᱫᱷᱮᱠ ᱫᱟᱢ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱱᱮᱠᱥᱴ ᱟᱵᱟᱨ ᱱᱚᱝᱠᱟ ᱜᱮ ᱱᱟᱣᱟ ᱵᱷᱤᱰᱤᱭᱳ ᱛᱮ ᱥᱮᱴᱮᱨᱚᱜ ᱟᱯᱮ ᱛᱟᱞᱟᱨᱮ᱾ ᱢᱟ ᱮᱱᱠᱷᱟᱱ ᱡᱚᱦᱟᱨ᱾